ᱜᱚᱢᱠᱮ ᱠᱚ, ᱠᱷᱨᱤᱥᱴᱟᱱ ᱧᱮᱞ ᱛᱮᱫᱚ ᱟᱞᱚᱢ ᱮᱫᱽᱨᱮᱜᱼᱟ, ᱟᱞᱚᱢ ᱠᱟᱫᱽᱨᱟᱜᱼᱟ᱾ ᱱᱩᱭ ᱠᱷᱨᱤᱥᱴᱟᱱ ᱴᱷᱮᱡ ᱜᱮ ᱪᱮᱫ ᱪᱚᱝ ᱢᱤᱫᱴᱮᱱ ᱵᱷᱟᱜᱮ ᱜᱩᱱ ᱢᱮᱱᱟᱜᱼᱟ᱾ ᱚᱱᱟ ᱜᱩᱱ ᱟᱢᱟᱜ ᱥᱟᱱᱛᱟᱞ ᱠᱟᱱᱟᱢ ᱛᱚ, ᱟᱢᱟᱜ ᱥᱟᱱᱛᱟᱞ ᱥᱚᱢᱟᱡᱽ ᱨᱮ ᱞᱟᱜᱟᱣ ᱢᱮ ᱟᱨ ᱟᱢᱟᱜ ᱥᱟᱱᱛᱟᱞ ᱥᱴᱨᱚᱝ ᱥᱚᱢᱟᱡᱽ ᱵᱮᱱᱟᱣ ᱛᱟᱢ᱾ ᱥᱟᱱᱛᱟᱞ ᱥᱴᱨᱚᱝ ᱥᱚᱢᱟᱡᱽ ᱵᱮᱱᱟᱣ ᱛᱟᱢ ᱟᱨ ᱟᱢ ᱱᱩᱭ ᱠᱷᱚᱱ ᱞᱟᱦᱟᱨᱮ ᱪᱟᱞᱟᱜ ᱢᱮ᱾ ᱪᱮᱫ ᱞᱮᱠᱟᱧ ᱞᱟᱹᱭ ᱟᱯᱮ ᱠᱟᱱᱟ, ᱫᱮᱞᱟ ᱱᱟᱦᱟᱜ᱾ ᱛᱮᱦᱮᱧ ᱠᱷᱨᱤᱥᱴᱟᱱ ᱠᱟᱱᱟᱭ, ᱱᱩᱭᱟᱜ ᱦᱚᱸ ᱪᱮᱫ ᱪᱚᱝ ᱢᱤᱫᱴᱮᱱ ᱵᱷᱟᱜᱮ ᱜᱩᱱ ᱢᱮᱱᱟᱜ ᱛᱟᱭᱟ᱾ ᱛᱮᱦᱮᱧ ᱱᱩᱭ ᱢᱩᱥᱞᱤᱢ ᱠᱟᱱᱟᱭ, ᱩᱱᱤ ᱦᱚᱸ ᱪᱮᱫ ᱪᱚᱝ ᱢᱤᱫᱴᱮᱱ ᱵᱷᱟᱜᱮ ᱜᱩᱱ ᱢᱮᱱᱟᱜ ᱛᱟᱭᱟ᱾ ᱛᱮᱦᱮᱧ ᱦᱤᱱᱫᱩ ᱠᱟᱱᱟᱭ, ᱩᱱᱤ ᱦᱚᱸ ᱪᱮᱫ ᱪᱚᱝ ᱢᱤᱫᱴᱮᱱ ᱵᱷᱟᱜᱮ ᱜᱩᱱ ᱦᱮᱱᱟᱜ ᱛᱟᱭᱟ᱾ ᱫᱮᱞᱟ ᱛᱮᱦᱮᱧ ᱱᱚᱣᱟ ᱪᱮᱫ ᱠᱚ ᱜᱩᱱ ᱢᱮᱱᱟᱜ ᱛᱟᱠᱚᱣᱟ, ᱱᱩᱠᱩᱣᱟᱜ ᱵᱷᱟᱜᱮ ᱜᱩᱱ ᱪᱮᱫ ᱠᱟᱱᱟ, ᱚᱱᱟ ᱟᱵᱚ ᱵᱚᱱ ᱵᱟᱰᱟᱭᱟ, ᱵᱚᱱ ᱪᱮᱫᱟ᱾ ᱟᱨ ᱟᱵᱚᱣᱟᱜ ᱥᱚᱢᱟᱡᱽ ᱨᱮ ᱚᱱᱟ ᱵᱚᱱ ᱯᱨᱚᱭᱳᱜᱟ, ᱩᱱᱠᱩᱣᱟᱜ ᱵᱷᱟᱜᱮ ᱜᱩᱱ, ᱩᱱᱠᱩᱣᱟᱜ ᱵᱷᱟᱜᱮ ᱜᱩᱱ, ᱚᱱᱟ ᱵᱚᱱ ᱯᱨᱚᱭᱳᱜᱟ ᱟᱵᱚᱣᱟᱜ ᱥᱚᱢᱟᱡᱽ ᱨᱮ᱾ ᱟᱨ ᱟᱵᱚᱣᱟᱜ ᱥᱚᱢᱟᱡᱽ ᱦᱚᱸ ᱥᱟᱱᱛᱟᱞ ᱥᱴᱨᱚᱝ ᱥᱚᱢᱟᱡᱽ ᱵᱚᱱ ᱛᱮᱭᱟᱨᱟ᱾ ᱤᱧ ᱫᱚ ᱚᱱᱟ ᱫᱚ ᱵᱟᱹᱧ ᱢᱮᱱᱫᱟ ᱡᱮ ᱱᱩᱠᱩ ᱢᱩᱥᱞᱟᱹ, ᱱᱩᱠᱩ ᱞᱮᱠᱟ ᱜᱤᱨᱡᱟᱹ ᱚᱲᱟᱜ ᱰᱚᱵᱚᱜ ᱵᱚᱱ ᱪᱟᱞᱟᱜᱼᱟ, ᱠᱩᱨᱩᱥ ᱵᱚᱱ ᱦᱚᱨᱚᱜᱟ, ᱚᱱᱟ ᱫᱚ ᱵᱟᱹᱧ ᱢᱮᱱᱫᱟ᱾ ᱢᱩᱥᱞᱤᱢ ᱞᱮᱠᱟ ᱟᱵᱚ ᱜᱤᱨᱡᱟᱹ ᱚᱲᱟᱜ ᱵᱚ ᱪᱟᱞᱟᱜᱼᱟ, ᱚᱱᱟ ᱦᱚᱸ ᱵᱟᱹᱧ ᱢᱮᱱᱫᱟ᱾ ᱦᱤᱱᱫᱩ ᱞᱮᱠᱟ ᱢᱚᱱᱫᱤᱨ ᱵᱚ ᱪᱟᱞᱟᱜᱼᱟ, ᱫᱟᱜ ᱫᱩᱞ ᱵᱚ ᱪᱟᱞᱟᱜᱼᱟ, ᱚᱱᱟ ᱦᱚᱸ ᱤᱧ ᱫᱚ ᱵᱟᱹᱧ ᱢᱮᱱᱫᱟ᱾ ᱤᱧ ᱫᱚ ᱱᱚᱣᱟᱧ ᱢᱮᱱᱫᱟ, ᱱᱩᱠᱩ ᱠᱷᱨᱤᱥᱴᱟᱱ ᱴᱷᱮᱱ ᱦᱚᱸ ᱢᱤᱫᱴᱮᱡ ᱜᱩᱱ ᱢᱮᱱᱟᱜᱼᱟ, ᱢᱩᱥᱞᱤᱢ ᱴᱷᱮᱱ ᱦᱚᱸ ᱢᱤᱫᱴᱮᱡ ᱜᱩᱱ ᱢᱮᱱᱟᱜᱼᱟ, ᱦᱤᱱᱫᱩ ᱴᱷᱮᱱ ᱦᱚᱸ ᱜᱩᱱ ᱢᱮᱱᱟᱜᱼᱟ᱾ ᱡᱚᱛᱚ ᱦᱚᱲᱟᱜ ᱜᱩᱱ, ᱢᱤᱫᱴᱮᱡ ᱜᱩᱱ ᱡᱚᱛᱚ ᱦᱚᱲᱟᱜ ᱥᱚᱢᱟᱱ ᱜᱮᱭᱟ᱾ ᱪᱮᱫ ᱜᱩᱱ? ᱱᱚᱛᱮ ᱧᱮᱞ ᱯᱮ᱾ ᱠᱷᱨᱤᱥᱴᱟᱱ ᱠᱟᱱᱟ ᱠᱚ, ᱱᱩᱠᱩ ᱚᱠᱟ ᱛᱮᱠᱚ ᱪᱟᱞᱟᱜ ᱠᱟᱱᱟ? ᱨᱩᱣᱟᱹ ᱦᱟᱹᱥᱩᱜ ᱨᱮᱦᱚᱸ ᱠᱚ, ᱵᱚᱸᱜᱟ ᱵᱷᱩᱛ ᱠᱚ ᱧᱟᱢ ᱠᱚ ᱨᱮᱦᱚᱸ ᱠᱚ, ᱰᱟᱹᱱ ᱡᱩᱜᱤᱱ ᱠᱚ ᱧᱟᱢ ᱠᱚ ᱨᱮᱦᱚᱸ ᱠᱚ, ᱚᱠᱟ ᱨᱮᱠᱚ ᱪᱟᱞᱟᱜ ᱠᱟᱱᱟ? ᱱᱩᱠᱩ ᱯᱷᱟᱫᱟᱨ ᱚᱠᱟᱨᱮ ᱛᱟᱦᱮᱱ ᱠᱟᱱ, ᱚᱸᱰᱮ ᱠᱚ ᱪᱟᱞᱟᱜ ᱠᱟᱱᱟ᱾ ᱚᱠᱟᱨᱮ? ᱜᱤᱨᱡᱟᱹ ᱚᱲᱟᱜ ᱨᱮᱠᱚ ᱪᱟᱞᱟᱜ ᱠᱟᱱᱟ᱾ ᱜᱤᱨᱡᱟᱹ ᱚᱲᱟᱜ ᱨᱮᱠᱚ ᱪᱟᱞᱟᱜ ᱠᱟᱱᱟ᱾ ᱯᱷᱟᱫᱟᱨ ᱴᱷᱮᱡ ᱪᱟᱞᱟᱣ ᱠᱟᱛᱮ, ᱯᱟᱥᱴᱚᱨ ᱴᱷᱮᱡ ᱪᱟᱞᱟᱣ ᱠᱟᱛᱮ ᱪᱮᱫ ᱠᱚ ᱪᱮᱠᱟᱭᱮᱫᱟ? ᱵᱟᱭᱵᱮᱞ ᱛᱮᱠᱚ ᱡᱷᱟᱲᱚᱜ ᱠᱟᱱᱟ᱾ ᱵᱟᱭ ᱪᱟᱞᱟᱣ ᱞᱮᱱᱟ ᱚᱠᱟ ᱛᱮᱦᱚᱸ, ᱟᱭᱟᱜ ᱞᱟᱭᱤᱱ ᱨᱮᱜᱮ ᱢᱮᱱᱟᱭᱟ᱾ ᱦᱟᱯᱛᱟ ᱨᱮ ᱢᱤᱫ ᱫᱤᱱ ᱰᱚᱵᱚᱜ ᱮ ᱪᱟᱞᱟᱜ ᱠᱟᱱᱟ᱾ ᱥᱤᱥᱴᱮᱢ ᱢᱮᱱᱟᱜ ᱛᱟᱭᱟ ᱛᱚ, ᱱᱩᱭᱟᱜ ᱵᱷᱟᱜᱮ ᱜᱩᱱ ᱠᱟᱱᱟ ᱛᱷᱚᱨ ᱱᱚᱣᱟ ᱫᱚ, ᱟᱭᱟᱜ ᱥᱚᱢᱟᱡᱽ ᱴᱟᱨᱦᱟᱣ ᱞᱟᱹᱜᱤᱫ ᱫᱚ᱾ ᱱᱩᱭ ᱟᱭᱟᱜ ᱥᱚᱢᱟᱡᱽ ᱞᱟᱹᱜᱤᱫ ᱮ ᱧᱮᱞ ᱮᱫᱟ, ᱟᱭᱟᱜ ᱥᱚᱢᱟᱡᱽ ᱢᱚᱡᱽ ᱮ ᱫᱚᱦᱚᱭᱟ ᱪᱤᱠᱟᱛᱮ, ᱚᱱᱟᱭ ᱪᱮᱥᱴᱟᱭᱮᱫᱟ᱾ ᱱᱚᱛᱮ ᱵᱚᱱ ᱧᱮᱞ ᱞᱮᱠᱷᱟᱱ ᱢᱩᱥᱞᱤᱢ ᱠᱚ, ᱢᱩᱥᱞᱤᱢ ᱠᱚ ᱢᱚᱥᱡᱤᱫ ᱢᱮᱱᱟᱜᱼᱟ, ᱱᱩᱠᱩ ᱦᱚᱸ ᱨᱩᱣᱟᱹ ᱦᱟᱹᱥᱩ ᱨᱮᱦᱚᱸ ᱠᱚ, ᱟᱛᱳ ᱵᱟᱹᱲᱤᱡᱚᱜ ᱛᱟᱠᱚ ᱨᱮᱦᱚᱸ, ᱥᱚᱢᱟᱡᱽ ᱵᱟᱹᱲᱤᱡᱚᱜ ᱛᱟᱠᱚ ᱨᱮᱦᱚᱸ, ᱟᱨ ᱜᱩᱱ ᱢᱟᱱᱛᱟᱨ ᱛᱮᱠᱚ ᱞᱟᱜᱟᱱ ᱵᱟᱡᱟᱱ ᱞᱮᱱᱠᱷᱟᱱ ᱦᱚᱸ ᱚᱠᱟ ᱨᱮᱠᱚ ᱪᱟᱞᱟᱜ ᱠᱟᱱᱟ? ᱠᱚᱭ ᱡᱚᱝᱚᱜ ᱠᱟᱱᱟ ᱠᱚ, ᱢᱚᱥᱡᱤᱫ ᱨᱮᱠᱚ ᱪᱟᱞᱟᱜ ᱠᱟᱱᱟ᱾ ᱟᱨ ᱪᱮᱫ ᱠᱚ ᱯᱟᱲᱦᱟᱜᱼᱟ? ᱫᱚᱨᱠᱟᱨ ᱦᱩᱭᱩᱜ ᱠᱷᱟᱱ ᱪᱮᱫ ᱛᱮᱠᱚ ᱢᱟᱱᱛᱟᱨᱚᱜ ᱠᱟᱱᱟ? ᱟᱠᱚᱣᱟᱜ ᱠᱩᱨᱟᱱ ᱛᱮᱠᱚ ᱢᱟᱱᱛᱟᱨᱚᱜ ᱠᱟᱱᱟ, ᱡᱷᱟᱲᱚᱜ ᱠᱟᱱᱟ ᱠᱚ᱾ ᱟᱠᱚᱣᱟᱜ ᱠᱩᱨᱟᱱ ᱵᱳᱭ ᱠᱚ ᱯᱟᱲᱦᱟᱣ ᱫᱟᱠᱚ ᱟᱨ ᱚᱱᱟ ᱛᱮᱠᱚ ᱡᱷᱟᱲᱚᱜᱚᱜ ᱠᱟᱱᱟ ᱠᱚ᱾ ᱡᱟᱦᱟᱸ ᱨᱮᱠᱚ ᱪᱟᱞᱟᱣ ᱞᱮᱱᱟ, ᱚᱡᱷᱟ ᱴᱷᱮᱡ ᱠᱚ ᱪᱟᱞᱟᱣ ᱞᱮᱱᱟ? ᱵᱟᱝ ᱠᱚ ᱪᱟᱞᱟᱣ ᱞᱮᱱᱟ᱾ ᱚᱠᱟ ᱨᱮᱠᱚ ᱪᱟᱞᱟᱣ ᱞᱮᱱᱟ? ᱟᱠᱚᱣᱟᱜ ᱫᱷᱚᱨᱢᱚ ᱥᱛᱷᱟᱱ ᱨᱮᱜᱮ ᱠᱚ ᱪᱟᱞᱟᱣ ᱞᱮᱱᱟ᱾ ᱟᱨ ᱪᱮᱫ ᱛᱮᱠᱚ ᱡᱷᱟᱲ ᱮᱱᱟ? ᱟᱠᱚᱣᱟᱜ ᱠᱩᱨᱟᱱ ᱵᱳᱭ ᱛᱮᱜᱮ ᱠᱚ ᱡᱷᱟᱲ ᱮᱱᱟ᱾ ᱦᱤᱱᱫᱩ ᱴᱷᱮᱡ ᱪᱟᱞᱟᱜ ᱯᱮ, ᱦᱤᱱᱫᱩ ᱦᱚᱸ ᱚᱱᱠᱟ ᱜᱮ, ᱱᱩᱠᱩ ᱦᱚᱸ ᱜᱚᱡ ᱞᱮᱱᱠᱷᱟᱱ ᱠᱚ ᱯᱩᱥᱠᱟᱨᱟᱜ ᱠᱟᱱᱟ, ᱱᱩᱠᱩ ᱦᱚᱸ ᱚᱲᱟᱜ ᱵᱟᱹᱲᱤᱡᱚᱜ ᱠᱟᱱ ᱛᱟᱠᱚᱣᱟ, ᱵᱚᱛᱚᱨ ᱛᱮ ᱱᱩᱠᱩ ᱦᱚᱸ ᱜᱚᱡ ᱞᱮᱱᱠᱷᱟᱱ ᱠᱚ ᱯᱩᱥᱠᱟᱨ ᱞᱮᱱᱠᱷᱟᱱ ᱠᱚ ᱵᱚᱛᱚᱨ ᱛᱮ ᱚᱲᱟᱜ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱱᱩᱠᱩ ᱦᱚᱸᱠᱚ ᱢᱮᱱᱟ ᱡᱮ ᱤᱧᱟᱹᱜ ᱠᱤᱪᱨᱤᱡ ᱮ ᱚᱨ ᱠᱮᱫᱟ, ᱤᱧᱟᱹᱜ ᱠᱟᱴᱟᱭ ᱚᱨ ᱠᱮᱫᱟ, ᱦᱮᱸ, ᱛᱤᱦᱤᱧ ᱚᱱᱟ ᱫᱟᱠᱟ ᱚᱲᱟᱜ ᱨᱮ ᱫᱟᱠᱟᱭ ᱞᱳ ᱠᱮᱫᱟ, ᱱᱚᱝᱠᱟ ᱦᱚᱸᱠᱚ ᱢᱮᱱ ᱜᱮᱭᱟ, ᱱᱩᱠᱩ ᱠᱚ ᱯᱩᱥᱠᱟᱨᱟᱜ ᱜᱮᱭᱟ᱾ ᱱᱩᱠᱩ ᱠᱚ ᱰᱟᱹᱱᱚᱜ ᱨᱮᱦᱚᱸ ᱠᱚ, ᱦᱤᱱᱫᱩ ᱠᱚ ᱪᱩᱨᱤᱱᱚᱜ ᱨᱮᱦᱚᱸ ᱠᱚ, ᱵᱚᱸᱜᱟ ᱵᱷᱩᱛ ᱠᱚ ᱧᱟᱢᱚᱜ ᱠᱚ ᱨᱮᱦᱚᱸ ᱠᱚ, ᱱᱩᱠᱩ ᱡᱟᱦᱟᱱ ᱵᱚᱸᱜᱟ ᱵᱷᱩᱛ ᱠᱤ ᱥᱮ ᱠᱚ ᱵᱟᱱ ᱢᱟᱱᱛᱟᱨ ᱠᱚ ᱨᱮᱦᱚᱸ ᱡᱟᱦᱟᱸᱭ ᱴᱷᱮᱱ ᱵᱟᱠᱚ ᱪᱟᱞᱟᱜᱼᱟ᱾ ᱚᱠᱟ ᱨᱮᱠᱚ ᱪᱟᱞᱟᱜᱼᱟ? ᱢᱚᱱᱫᱤᱨ ᱠᱚ ᱪᱟᱞᱟᱜᱼᱟ᱾ ᱟᱠᱚᱣᱟᱜ ᱚᱠᱟᱴᱟᱜ ᱢᱚᱱᱫᱤᱨ ᱠᱟᱱ᱾ ᱟᱨ ᱱᱤᱛᱚᱜ ᱱᱚᱜᱼᱚᱭ ᱥᱟᱱ ᱢᱟᱥ ᱪᱟᱞᱟᱣ ᱮᱱᱟ, ᱚᱱᱮ ᱫᱟᱜ ᱫᱩᱞ ᱠᱚ ᱪᱟᱞᱟᱜ ᱠᱟᱱ ᱛᱟᱦᱮᱱᱚᱜᱼᱟ, ᱵᱳᱞ ᱵᱚᱢ, ᱵᱳᱞ ᱵᱚᱢ᱾ ᱱᱤᱛᱚᱜ ᱵᱷᱟᱫᱚᱨ ᱢᱟᱥ ᱯᱟᱲᱟᱣ ᱮᱱᱟ, ᱱᱩᱠᱩ ᱟᱠᱚᱨᱮᱱ ᱵᱚᱸᱜᱟ ᱠᱚ ᱵᱚᱸᱜᱟ ᱟᱠᱚᱣᱟ, ᱢᱟ ᱢᱚᱱᱥᱟ ᱢᱮᱱᱟᱭᱟ, ᱵᱚᱸᱜᱟ ᱟᱠᱚᱣᱟ ᱠᱚ᱾ ᱟᱨ ᱚᱸᱰᱮ ᱠᱚ ᱠᱚᱭ ᱡᱚᱝᱚᱜᱼᱟ, ᱡᱟᱛᱮ ᱤᱧ ᱢᱚᱡᱽ ᱤᱧ ᱛᱟᱦᱮᱱ, ᱤᱧ ᱨᱮᱱ ᱜᱤᱫᱽᱨᱟᱹ ᱢᱚᱡᱽ ᱮ ᱛᱟᱦᱮᱱ᱾ ᱛᱚ ᱱᱚᱣᱟ ᱩᱱᱠᱩᱣᱟᱜ ᱵᱷᱟᱜᱮ ᱜᱩᱱ ᱠᱟᱱᱟ᱾ ᱩᱱᱠᱩᱣᱟᱜ ᱪᱮᱫ ᱠᱚ ᱯᱟᱲᱦᱟᱜ ᱠᱟᱱᱟ? ᱱᱩᱠᱩ ᱪᱮᱫ ᱠᱚ ᱯᱟᱲᱦᱟᱜ ᱠᱟᱱᱟ? ᱜᱤᱛᱟ ᱠᱚ ᱯᱟᱲᱦᱟᱜ ᱠᱟᱱᱟ᱾ ᱪᱮᱫ ᱛᱮᱠᱚ ᱢᱟᱱᱛᱟᱨᱚᱜ ᱠᱟᱱᱟ? ᱜᱤᱛᱟ ᱛᱮᱠᱚ ᱢᱟᱱᱛᱟᱨᱚᱜ ᱠᱟᱱᱟ᱾ ᱜᱤᱛᱟ ᱠᱚ ᱯᱟᱲᱦᱟᱣ ᱞᱮᱱᱠᱷᱟᱱ ᱱᱩᱠᱩᱣᱟᱜ ᱡᱚᱛᱚ ᱵᱟᱹᱲᱤᱡ ᱵᱚᱸᱜᱟ ᱵᱷᱩᱛ ᱠᱚ ᱡᱚᱛᱚ ᱠᱚ ᱫᱟᱹᱲᱟ, ᱰᱟᱹᱱ, ᱪᱩᱨᱤᱱ, ᱵᱚᱸᱜᱟ ᱵᱷᱩᱛ ᱡᱟ ᱢᱮᱱᱟᱜᱼᱟ ᱡᱚᱛᱚ᱾ ᱱᱩᱠᱩ ᱢᱩᱥᱞᱟᱹ ᱠᱚ ᱠᱩᱨᱟᱱ ᱠᱚ ᱯᱟᱲᱦᱟᱜᱼᱟ, ᱠᱷᱨᱤᱥᱴᱟᱱ ᱠᱚ ᱵᱟᱭᱵᱮᱞ ᱠᱚ ᱯᱟᱲᱦᱟᱜᱼᱟ᱾ ᱛᱟᱦᱞᱮ ᱟᱢ ᱫᱚ ᱥᱟᱱᱛᱟᱲ ᱠᱟᱱᱟᱢ, ᱟᱢ ᱫᱚ ᱥᱟᱱᱛᱟᱲ ᱠᱟᱱᱟᱢ, ᱛᱟᱦᱞᱮ ᱟᱢ ᱴᱷᱮᱱ ᱫᱚ ᱪᱮᱫ ᱱᱩᱠᱩ ᱴᱷᱮᱱ ᱠᱷᱚᱱ ᱱᱚᱣᱟ ᱜᱩᱱ ᱵᱟᱢ ᱦᱟᱛᱟᱣ ᱫᱟᱲᱮᱭᱟᱜᱼᱟ? ᱵᱷᱟᱹᱭ, ᱱᱩᱠᱩ ᱴᱷᱮᱱ ᱱᱚᱣᱟ ᱠᱚ ᱜᱩᱱ ᱢᱮᱱᱟᱜᱼᱟ, ᱠᱷᱨᱤᱥᱴᱟᱱ ᱴᱷᱮᱱ ᱜᱤᱨᱡᱟᱹ ᱚᱲᱟᱜ ᱦᱮᱱᱟᱜᱼᱟ, ᱦᱟᱯᱛᱟ ᱨᱮ ᱥᱟᱱᱰᱮ ᱥᱟᱱᱰᱮ ᱪᱟᱞᱟᱜᱼᱟ, ᱟᱨ ᱵᱟᱭᱵᱮᱞ ᱛᱮ ᱢᱟᱱᱛᱟᱨᱚᱜᱼᱟ᱾ ᱛᱚ ᱚᱱᱟᱛᱮ ᱱᱩᱭ ᱠᱷᱨᱤᱥᱴᱟᱱ ᱥᱴᱨᱚᱝ ᱥᱚᱢᱟᱡᱽ ᱮ ᱵᱮᱱᱟᱣ ᱟᱠᱟᱫ ᱛᱟᱭᱟ᱾ ᱢᱩᱥᱞᱤᱢ ᱦᱚᱸ ᱚᱱᱠᱟ ᱜᱮ ᱟᱭᱟᱜ ᱜᱤᱨᱡᱟᱹ, ᱥᱚᱨᱤ, ᱢᱚᱥᱡᱤᱫ ᱢᱮᱱᱟᱜ ᱛᱟᱭᱟ, ᱢᱚᱥᱡᱤᱫ ᱚᱲᱟᱜ ᱨᱮ ᱪᱟᱞᱟᱜ ᱛᱮ ᱢᱚᱞᱵᱤ ᱦᱮᱱᱟᱜ ᱠᱚ ᱛᱟᱭᱟ, ᱱᱩᱭ ᱠᱩᱨᱟᱱ ᱵᱳᱭ ᱛᱮᱭ ᱢᱟᱱᱛᱟᱨᱚᱜᱼᱟ, ᱯᱟᱲᱦᱟᱣ ᱠᱟᱛᱮ ᱠᱩᱨᱟᱱ ᱵᱳᱭ ᱮ ᱯᱟᱲᱦᱟᱜᱼᱟ, ᱚᱠᱚᱭ ᱦᱚᱸ ᱵᱟᱝ ᱞᱟᱜᱟᱜᱼᱟ, ᱟᱠᱚ ᱛᱮᱜᱮ ᱠᱚ ᱯᱟᱲᱦᱟᱜᱼᱟ᱾ ᱡᱚᱠᱷᱚᱱ ᱩᱱᱠᱩ ᱡᱤᱣᱤ ᱪᱟᱞᱟᱜ ᱞᱮᱠᱟ ᱡᱟᱦᱟᱸᱭ ᱠᱚ ᱧᱮᱞ ᱞᱮᱠᱚ ᱠᱷᱟᱱ, ᱩᱱᱠᱩ ᱟᱠᱚ ᱚᱲᱟᱜ ᱨᱮᱱ ᱡᱚᱛᱚ ᱠᱷᱚᱱ ᱚᱠᱚᱭᱴᱟᱜ ᱩᱱᱤ ᱤᱭᱟᱹᱭ ᱯᱟᱲᱦᱟᱜ ᱠᱟᱱ ᱛᱟᱠᱚ ᱱᱟᱦᱟᱜ ᱢᱟᱫᱽᱨᱟᱥᱟ ᱨᱮ, ᱩᱱᱤᱴᱟᱜ ᱜᱤᱫᱽᱨᱟᱹ ᱠᱟᱱᱟᱭ ᱥᱮ ᱦᱟᱲᱟᱢ ᱠᱟᱱᱟᱭ ᱥᱮ ᱠᱚᱲᱟ ᱠᱟᱱᱟᱭ, ᱡᱟᱹᱥᱛᱤ ᱵᱷᱟᱜᱽ ᱠᱚᱲᱟ ᱜᱤᱫᱽᱨᱟᱹ ᱜᱮᱠᱚ ᱯᱟᱲᱦᱟᱜᱼᱟ᱾ ᱩᱱᱠᱩ ᱠᱚ ᱢᱮᱛᱟ ᱠᱚᱣᱟ, "ᱢᱟ ᱠᱩᱨᱟᱱ ᱯᱟᱲᱦᱟᱜ ᱯᱮ", ᱩᱱᱠᱩᱣᱟᱜ ᱚᱸᱰᱮ ᱢᱮᱱᱟᱜ ᱛᱟᱠᱚᱣᱟ, ᱚᱱᱟ ᱠᱚ ᱯᱟᱲᱦᱟᱜᱼᱟ᱾ ᱛᱚ ᱩᱱᱠᱩ ᱢᱩᱥᱞᱟᱹ ᱚᱱᱠᱟᱛᱮ ᱟᱠᱚᱣᱟᱜ ᱥᱴᱨᱚᱝ ᱥᱚᱢᱟᱡᱽ ᱠᱚ ᱫᱚᱦᱚ ᱵᱮᱱᱟᱣ ᱠᱮᱫᱟ, ᱢᱩᱥᱞᱤᱢ ᱥᱴᱨᱚᱝ ᱥᱚᱢᱟᱡᱽ᱾ ᱦᱤᱱᱫᱩ ᱠᱚᱦᱚᱸ ᱚᱱᱠᱟ ᱛᱮᱜᱮ ᱟᱠᱚᱣᱟᱜ ᱦᱤᱱᱫᱩ ᱢᱚᱱᱫᱤᱨ ᱨᱮ ᱪᱟᱞᱟᱣ ᱠᱟᱛᱮ, ᱜᱤᱛᱟ ᱯᱟᱲᱦᱟᱣ ᱠᱟᱛᱮ, ᱦᱤᱱᱫᱩ ᱠᱚ ᱟᱠᱚᱣᱟᱜ ᱥᱴᱨᱚᱝ ᱥᱚᱢᱟᱡᱽ ᱠᱚ ᱵᱮᱱᱟᱣ ᱠᱟᱫᱟ, ᱟᱵᱚ ᱵᱚᱱ ᱧᱮᱞ ᱧᱟᱢ ᱮᱫᱟ᱾ ᱛᱚ ᱟᱵᱚ ᱥᱟᱱᱛᱟᱲ ᱫᱚ ᱚᱠᱟ ᱛᱮᱵᱚᱱ ᱪᱟᱞᱟᱜᱼᱟ ᱨᱮ ᱵᱷᱟᱹᱭ? ᱟᱵᱚ ᱥᱟᱱᱛᱟᱲ ᱪᱮᱫ ᱟᱢ ᱢᱤᱫ ᱫᱤᱱᱚᱜ ᱢᱟᱹᱡᱷᱤ ᱵᱟᱵᱟ ᱢᱮᱱ ᱞᱮᱜᱟ ᱠᱟᱣᱫᱮᱭᱟ ᱡᱮ ᱤᱧᱟᱹᱜ ᱚᱲᱟᱜ ᱨᱮ ᱤᱧ ᱨᱩᱣᱟᱹᱜ ᱠᱟᱱᱟᱧ, ᱦᱟᱹᱥᱩᱜ ᱠᱟᱱᱟ? ᱟᱢ ᱢᱤᱫ ᱫᱤᱱ ᱜᱟᱱ ᱱᱟᱭᱠᱮ ᱵᱟᱵᱟ ᱴᱷᱮᱱ ᱪᱟᱞᱟᱣ ᱞᱮᱜᱟᱣ ᱠᱟᱱᱟᱢ? ᱪᱟᱞᱟᱣ ᱞᱮᱜᱟᱣ ᱠᱟᱱᱟᱢ ᱡᱮ ᱵᱟᱝ, ᱤᱧ ᱫᱚ ᱰᱟᱹᱱᱮ ᱡᱚᱢᱮᱧ ᱠᱟᱱᱟ, ᱤᱧ ᱵᱟᱧᱪᱟᱣ ᱠᱟᱹᱧ ᱢᱮ? ᱱᱩᱠᱤᱱ ᱴᱷᱮᱱ ᱪᱟᱞᱟᱣ ᱠᱟᱛᱮ ᱮᱢ ᱞᱟᱹᱭ ᱵᱟᱲᱟ ᱞᱮᱫᱟ ᱢᱤᱫ ᱫᱤᱱ ᱜᱟᱱ ᱦᱚᱸ? ᱵᱟᱢ ᱞᱟᱹᱭ ᱟᱠᱟᱜᱼᱟ᱾ ᱟᱪᱪᱷᱟ, ᱟᱢ ᱪᱮᱫ ᱥᱚᱯᱛᱟᱦᱚ ᱨᱮ ᱢᱤᱫ ᱫᱤᱱ ᱜᱟᱱ ᱡᱟᱦᱮᱨ ᱛᱷᱟᱱ ᱨᱮ ᱪᱟᱞᱟᱣ ᱠᱟᱛᱮ ᱡᱟᱦᱟᱱᱟᱜ ᱮᱢ ᱠᱷᱚᱡᱚᱜᱚᱜ ᱠᱟᱱᱟ ᱡᱮ ᱡᱟᱦᱮᱨ ᱟᱭᱳ ᱢᱟ ᱤᱧ ᱤᱢᱟᱹᱧ ᱢᱮ, ᱢᱟᱨᱟᱝ ᱵᱩᱨᱩ ᱤᱧ ᱢᱟ ᱢᱚᱡᱽ ᱠᱟᱹᱧ ᱢᱮ, ᱤᱧ ᱢᱟ ᱰᱟᱹᱱ ᱠᱷᱚᱱ ᱵᱟᱧᱪᱟᱣ ᱠᱟᱹᱧ ᱢᱮ, ᱤᱧ ᱪᱩᱨᱤᱱ ᱠᱷᱚᱱ ᱵᱟᱧᱪᱟᱣ ᱠᱟᱹᱧ ᱢᱮ, ᱵᱚᱸᱜᱟ ᱵᱷᱩᱛ ᱠᱷᱚᱱ ᱵᱟᱧᱪᱟᱣ ᱠᱟᱹᱧ ᱢᱮ? ᱢᱟᱹᱡᱷᱤ ᱛᱷᱟᱱ ᱨᱮᱢ ᱪᱟᱞᱟᱜ ᱠᱟᱱᱟ ᱥᱚᱯᱛᱟᱦᱚ ᱨᱮ ᱢᱤᱫ ᱫᱤᱱ ᱜᱟᱱ? ᱛᱚ ᱱᱩᱠᱩ ᱠᱚᱫᱚ ᱢᱤᱢᱤᱫ ᱜᱚᱴᱟᱝ ᱡᱚᱛᱚ ᱦᱚᱲᱟᱜ ᱢᱤᱫᱴᱮᱱ ᱵᱷᱟᱜᱮ ᱜᱩᱱ ᱢᱮᱱᱟᱜᱼᱟ, ᱡᱚᱛᱚ ᱦᱚᱲᱟᱜ, ᱱᱩᱭ ᱦᱤᱱᱫᱩᱣᱟᱜ ᱦᱚᱸ, ᱢᱩᱥᱞᱤᱢᱟᱜ ᱦᱚᱸ, ᱠᱷᱨᱤᱥᱴᱟᱱᱟᱜ ᱦᱚᱸ᱾ ᱢᱮᱱᱠᱷᱟᱱ ᱟᱢ ᱫᱚᱢ ᱥᱟᱱᱛᱟᱲ ᱠᱟᱱᱟ, ᱪᱮᱫᱟᱜ ᱮᱢ ᱰᱚᱭᱞᱟᱝ ᱵᱟᱲᱟᱭ ᱠᱟᱱᱟ? ᱱᱩᱠᱩ ᱴᱷᱮᱱ ᱠᱷᱚᱱ ᱚᱱᱟ ᱵᱷᱟᱜᱮ ᱜᱩᱱ ᱵᱟᱢ ᱪᱮᱫ ᱫᱟᱲᱮᱭᱟᱜ ᱠᱟᱱᱟ, ᱱᱩᱠᱩ ᱴᱷᱮᱱ ᱠᱷᱚᱱ ᱚᱱᱟ ᱵᱷᱟᱜᱮ ᱜᱩᱱ ᱵᱟᱢ ᱦᱟᱛᱟᱣ ᱫᱟᱲᱮᱭᱟᱜ ᱠᱟᱱᱟ᱾ ᱦᱮᱸ, ᱤᱧ ᱫᱚᱧ ᱵᱷᱤᱢ ᱥᱚᱨᱮᱱ ᱠᱟᱱᱟ, ᱤᱧ ᱫᱚ ᱟᱢᱟᱜ ᱚᱲᱟᱜ ᱪᱟᱞᱟᱜ ᱨᱮᱭᱟᱜ ᱠᱷᱚᱢᱚᱛᱟ ᱵᱟᱹᱱᱩᱜ ᱛᱤᱧᱟ ᱟᱨ ᱵᱟᱹᱧ ᱥᱮᱴᱮᱨ ᱫᱟᱲᱮᱭᱟᱜᱼᱟ, ᱪᱮᱫᱟᱜ ᱥᱮ ᱤᱧᱟᱹᱜ, ᱢᱟᱱᱮ ᱚᱱᱠᱟᱱ ᱚᱱᱟ ᱠᱟᱹᱢᱤ ᱫᱚ ᱵᱟᱹᱧ ᱫᱟᱲᱮᱭᱟᱜᱼᱟ, ᱮᱱᱛᱮ ᱥᱚᱢᱚᱭ ᱵᱟᱹᱱᱩᱜ ᱛᱤᱧᱟ᱾ ᱠᱟᱨᱚᱱ ᱚᱱᱟ ᱵᱷᱤᱰᱤᱭᱳ ᱵᱮᱱᱟᱣ ᱠᱟᱛᱮ ᱫᱚ ᱩᱱᱟᱹᱜ ᱴᱟᱠᱟ ᱫᱚ ᱵᱟᱹᱧ ᱧᱟᱢ ᱮᱫᱟ ᱡᱮ ᱤᱧ ᱚᱱᱟ ᱜᱟᱹᱰᱤᱧ ᱵᱷᱟᱲᱟᱭᱟ ᱟᱨ ᱟᱢ ᱴᱷᱮᱱ ᱤᱧ ᱪᱟᱞᱟᱜ ᱟᱨ ᱤᱧ ᱞᱟᱹᱭ ᱵᱩᱡᱷᱟᱹᱣ ᱵᱟᱲᱟ ᱟᱢᱟ᱾ ᱵᱷᱤᱰᱤᱭᱳᱧ ᱵᱮᱱᱟᱣ ᱮᱫᱟ ᱟᱨ ᱧᱮᱞ ᱢᱮ, ᱟᱢ ᱦᱚᱸ ᱵᱩᱡᱷᱟᱹᱣ ᱢᱮ ᱟᱨ ᱮᱴᱟᱜ ᱠᱚ ᱦᱚᱲ ᱦᱚᱸ ᱥᱮᱭᱟᱨ ᱟᱠᱚ ᱢᱮ᱾ ᱱᱤᱭᱟᱹ ᱵᱷᱤᱰᱤᱭᱳ ᱛᱮᱜᱮ ᱵᱩᱡᱷᱟᱹᱣ ᱢᱮ ᱱᱤᱭᱟᱹ ᱠᱟᱛᱷᱟ᱾ ᱟᱢ ᱵᱩᱡᱷᱟᱹᱣ ᱟᱢ ᱞᱟᱹᱜᱤᱫ ᱮᱴᱟᱜ ᱦᱚᱲ ᱫᱚ ᱵᱟᱝ ᱠᱚ ᱦᱤᱡᱩᱜᱼᱟ᱾ ᱥᱟᱹᱨᱤ ᱠᱟᱛᱷᱟ ᱵᱩᱡᱷᱟᱹᱣ ᱢᱮ ᱟᱨ ᱮᱠᱪᱩᱭᱟᱞᱤ ᱠᱟᱛᱷᱟ ᱵᱩᱡᱷᱟᱹᱣ ᱢᱮ, ᱚᱠᱟᱴᱟᱜ ᱠᱟᱱᱟ ᱵᱷᱟᱜᱮ᱾ ᱢᱟᱱᱮ ᱥᱴᱨᱚᱝ ᱥᱟᱱᱛᱟᱞ, ᱥᱴᱨᱚᱝ ᱥᱚᱢᱟᱡᱽ ᱡᱩᱫᱤ ᱵᱮᱱᱟᱣ ᱮᱢ ᱠᱷᱚᱡᱚᱜ ᱠᱟᱱ ᱠᱷᱟᱡ, ᱛᱟᱦᱞᱮ ᱡᱟᱦᱟᱸᱴᱟᱜ ᱢᱤᱫᱴᱮᱱ ᱥᱤᱥᱴᱮᱢ ᱤᱭᱩᱡᱽ ᱞᱟᱜᱟᱜᱼᱟ, ᱢᱤᱫᱴᱮᱱ ᱥᱤᱥᱴᱮᱢ ᱨᱮ ᱦᱤᱡᱩᱜ ᱞᱟᱜᱟᱜᱼᱟ᱾ ᱟᱹᱰᱤᱜᱟᱱ ᱦᱚᱲ ᱠᱚ ᱢᱮᱱᱟ ᱡᱮ ᱚᱞᱚᱜ ᱯᱟᱲᱦᱟᱜ ᱦᱚᱲ ᱞᱟᱜᱟᱜᱼᱟ ᱥᱚᱢᱟᱡᱽ ᱥᱩᱥᱟᱹᱨ ᱞᱟᱹᱜᱤᱫ᱾ ᱵᱟᱝ, ᱟᱵᱚᱣᱟᱜ ᱥᱚᱢᱟᱡᱽ ᱨᱮ ᱵᱮᱜᱚᱨ ᱚᱞᱚᱜ ᱯᱟᱲᱦᱟᱜ ᱦᱚᱲ ᱜᱮᱠᱚ ᱥᱟᱸᱜᱮᱭᱟ᱾ ᱱᱩᱠᱩ ᱵᱮᱜᱚᱨ ᱚᱞᱚᱜ ᱯᱟᱲᱦᱟᱜ ᱦᱚᱲ ᱛᱮᱜᱮ ᱱᱤᱭᱟᱹ ᱥᱚᱢᱟᱡᱽ ᱥᱴᱨᱚᱝ ᱥᱚᱢᱟᱡᱽ ᱵᱮᱱᱟᱣ ᱦᱩᱭᱩᱜᱼᱟ᱾ ᱤᱧ ᱞᱟᱹᱭᱮᱫ ᱠᱟᱱᱟ ᱛᱚ, ᱞᱟᱹᱭ ᱠᱤᱫᱟᱹᱧ, ᱱᱩᱠᱩ ᱠᱚᱣᱟᱜ ᱢᱤᱫᱴᱮᱱ ᱵᱷᱟᱜᱮ ᱜᱩᱱ ᱢᱮᱱᱟᱜᱼᱟ᱾ ᱟᱵᱚ ᱦᱚᱸ ᱢᱟ ᱟᱯᱮ ᱟᱛᱳ ᱨᱮᱱ ᱦᱚᱲ ᱴᱷᱮᱱ ᱜᱮ ᱜᱟᱞᱢᱟᱨᱟᱜ ᱯᱮ, ᱟᱞᱳᱪᱚᱱᱟᱭ ᱯᱮ ᱡᱮ ᱵᱟᱝ ᱥᱟᱹᱨᱤ ᱜᱮ ᱟᱵᱚ ᱡᱩᱫᱤ ᱥᱴᱨᱚᱝ, ᱢᱟᱱᱮ ᱥᱟᱱᱛᱟᱞ ᱥᱚᱢᱟᱡᱽ ᱥᱴᱨᱚᱝ ᱵᱮᱱᱟᱣ ᱦᱩᱭᱩᱜ ᱠᱷᱟᱡ, ᱢᱚᱡᱽᱵᱩᱛ ᱥᱟᱱᱛᱟᱞ ᱥᱚᱢᱟᱡᱽ ᱵᱮᱱᱟᱣ ᱦᱩᱭᱩᱜ ᱠᱷᱟᱡ, ᱢᱚᱡᱽᱵᱩᱛ ᱟᱛᱳ ᱨᱟᱭᱚᱛ ᱵᱮᱱᱟᱣ ᱦᱩᱭᱩᱜ ᱠᱷᱟᱡ, ᱟᱛᱳ ᱢᱟᱹᱡᱷᱤ ᱡᱩᱫᱤ ᱥᱴᱨᱚᱝ ᱢᱚᱡᱽᱵᱩᱛ ᱵᱮᱱᱟᱣ ᱦᱩᱭᱩᱜ ᱠᱷᱟᱱ, ᱛᱟᱦᱚᱞᱮ ᱱᱩᱠᱩ ᱞᱮᱠᱟ ᱟᱵᱚ ᱦᱚᱸ ᱢᱤᱢᱤᱫ ᱜᱚᱴᱮᱱ ᱮᱢᱚᱜ ᱞᱟᱜᱟᱣ ᱵᱚᱱᱟ᱾ ᱪᱮᱫ ᱠᱚ? ᱫᱮᱞᱟ ᱢᱟᱹᱡᱷᱤ ᱴᱷᱮᱱ ᱵᱚ ᱪᱟᱞᱟᱜᱼᱟ, ᱱᱟᱭᱠᱮ ᱠᱚ ᱴᱷᱮᱱ ᱵᱚ ᱪᱟᱞᱟᱜᱼᱟ, ᱵᱚᱱ ᱵᱩᱡᱷᱟᱹᱣ ᱠᱚᱣᱟ᱾ ᱠᱷᱟᱹᱞᱤ ᱱᱟᱭᱠᱮᱣᱟᱜ ᱜᱮ ᱫᱟᱭᱤᱛᱛᱚ ᱢᱮᱱᱟᱜᱼᱟ, ᱢᱟᱹᱡᱷᱤᱭᱟᱜ ᱜᱮ ᱫᱟᱭᱤᱛᱛᱚ ᱢᱮᱱᱟᱜᱼᱟ? ᱵᱟᱝ, ᱟᱢ ᱨᱟᱭᱚᱛ ᱠᱟᱱᱟᱢ, ᱟᱢᱟᱜ ᱦᱚᱸ ᱫᱟᱭᱤᱛᱛᱚ ᱢᱮᱱᱟᱜ ᱠᱟᱱᱟ ᱡᱮ ᱢᱟᱹᱡᱷᱤ ᱵᱟᱵᱟ ᱴᱷᱮᱱ ᱥᱮᱱ ᱠᱟᱛᱮ ᱵᱩᱡᱷᱟᱹᱣᱟᱭ ᱡᱮ ᱵᱟᱝ, ᱟᱵᱚ ᱦᱚᱸ ᱫᱮᱞᱟ ᱡᱟᱦᱮᱨ ᱛᱷᱟᱱ ᱨᱮ ᱵᱚᱱ ᱫᱩᱲᱩᱵᱼᱟ ᱦᱟᱯᱛᱟ ᱦᱟᱯᱛᱟ ᱨᱮ, ᱢᱟᱹᱡᱷᱤ ᱛᱷᱟᱱ ᱨᱮᱵᱚᱱ ᱫᱩᱲᱩᱵᱼᱟ ᱦᱟᱯᱛᱟ ᱦᱟᱯᱛᱟ ᱨᱮ᱾ ᱫᱮᱞᱟ ᱟᱵᱚ ᱦᱚᱸ ᱵᱚᱱ ᱵᱳᱭ ᱛᱮᱵᱚᱱ ᱢᱟᱱᱛᱟᱨᱚᱜᱼᱟ᱾ ᱟᱵᱚᱣᱟᱜ ᱪᱮᱫ ᱵᱳᱭ ᱢᱮᱱᱟᱜᱼᱟ? ᱦᱤᱛᱟᱹᱞ ᱵᱳᱭ ᱢᱮᱱᱟᱜᱼᱟ, ᱡᱚᱢᱥᱤᱢ ᱵᱤᱱᱛᱤ ᱢᱮᱱᱟᱜᱼᱟ, ᱠᱟᱨᱟᱢ ᱵᱤᱱᱛᱤ ᱢᱮᱱᱟᱜᱼᱟ, ᱟᱨᱦᱚᱸ ᱱᱚᱝᱠᱟ ᱜᱟᱱ ᱚᱰᱷᱮᱞ ᱵᱳᱭ ᱢᱮᱱᱟᱜᱼᱟ᱾ ᱚᱱᱟ ᱠᱚ ᱯᱟᱲᱦᱟᱜ ᱛᱟᱵᱚᱱ ᱯᱮ, ᱟᱵᱚ ᱯᱮ ᱵᱮᱥᱚᱜᱼᱟ᱾ ᱰᱟᱹᱱ ᱦᱚᱸ ᱰᱟᱹᱱ ᱠᱚ ᱫᱟᱹᱲᱟ, ᱟᱨ ᱪᱩᱨᱤᱱ ᱦᱚᱸ ᱪᱩᱨᱤᱱ ᱠᱚ ᱫᱟᱹᱲᱟ᱾ ᱡᱟᱦᱟᱸ ᱞᱮᱠᱟᱱ ᱜᱮ ᱵᱚᱸᱜᱟ ᱵᱩᱨᱩ ᱢᱮᱱᱟᱜ ᱠᱚ, ᱞᱟᱜᱟᱱ ᱵᱟᱡᱟᱱ ᱠᱚ, ᱡᱚᱛᱚ ᱠᱚ ᱫᱟᱹᱲ ᱠᱮᱫᱟ᱾ ᱱᱩᱠᱩ ᱠᱚᱫᱚ ᱢᱤᱫᱴᱮᱱ ᱦᱚᱸ ᱚᱡᱷᱟ ᱴᱷᱮᱱ ᱫᱚ ᱵᱟᱝ ᱠᱚ ᱪᱟᱞᱟᱣ ᱞᱮᱱᱟ᱾ ᱠᱷᱟᱹᱞᱤ ᱚᱠᱚᱭ ᱠᱚ ᱪᱟᱞᱟᱜᱼᱟ? ᱥᱟᱱᱛᱟᱲ ᱠᱚ ᱪᱟᱞᱟᱜᱼᱟ ᱚᱡᱷᱟ ᱴᱷᱮᱱ᱾ ᱟᱨ ᱚᱡᱷᱟ ᱫᱚ ᱫᱷᱚᱨᱚᱢ ᱵᱟᱹᱲᱤᱡ ᱦᱚᱲ ᱠᱟᱱᱟ ᱠᱚ, ᱱᱚᱣᱟ ᱫᱚ ᱥᱯᱚᱥᱴᱚ ᱵᱩᱡᱷᱟᱹᱣ ᱠᱟᱜ ᱯᱮ᱾ ᱫᱷᱚᱨᱚᱢ ᱜᱩᱨᱩ ᱟᱨ ᱚᱡᱷᱟ ᱫᱚ ᱯᱩᱨᱟᱹᱯᱩᱨᱤ ᱠᱤᱱ ᱵᱷᱮᱜᱟᱨ ᱜᱮᱭᱟ, ᱵᱟᱱᱟᱨ ᱜᱮᱠᱤᱱ ᱡᱩᱫᱟᱹ ᱜᱮᱭᱟ᱾ ᱫᱷᱚᱨᱚᱢ ᱜᱩᱨᱩᱣᱟᱜ ᱫᱚ ᱠᱟᱹᱢᱤ ᱠᱟᱱᱟ ᱫᱷᱚᱨᱚᱢ ᱯᱟᱥᱱᱟᱣ ᱯᱨᱚᱪᱟᱨ ᱨᱮᱭᱟᱜ, ᱟᱨ ᱚᱱᱟ ᱫᱷᱚᱨᱚᱢ ᱨᱮᱱ ᱦᱚᱲ ᱥᱟᱵ ᱜᱩᱪᱷᱟᱹᱣ ᱠᱟᱛᱮ ᱢᱚᱸᱡᱽ ᱛᱮ ᱫᱚᱦᱚ ᱠᱟᱠᱚ ᱨᱮᱭᱟᱜ᱾ ᱪᱮᱫ ᱞᱮᱠᱟ ᱜᱩᱛᱤ ᱠᱚᱲᱟ ᱟᱡᱨᱮᱱ ᱰᱟᱝᱨᱟ ᱟᱨ ᱢᱮᱨᱚᱢ ᱡᱚᱛᱚ ᱡᱟᱛᱮ ᱜᱩᱪᱷᱟᱹᱣ ᱠᱟᱛᱮ ᱧᱮᱞ ᱠᱚ ᱡᱮ ᱫᱤᱱ ᱪᱟᱵᱟᱭ, ᱟᱹᱭᱩᱵ ᱦᱟᱹᱥᱩᱨ ᱮᱱᱟ, ᱡᱚᱠᱷᱚᱱ ᱚᱲᱟᱜ ᱪᱟᱞᱟᱜ ᱦᱩᱭᱩᱜᱼᱟ, ᱛᱤᱱᱟᱹᱜ ᱜᱟᱡ ᱢᱮᱨᱚᱢ ᱢᱮᱱᱟᱜ ᱠᱚᱛᱤᱧᱟ ᱞᱮᱠᱷᱟ ᱠᱚᱣᱟᱭ, ᱛᱤᱱᱟᱹᱜ ᱜᱟᱡ ᱰᱟᱝᱨᱟ ᱢᱮᱱᱟᱜ ᱠᱚᱛᱤᱧᱟ ᱞᱮᱠᱷᱟ ᱠᱚᱣᱟᱭ, ᱟᱨ ᱚᱲᱟᱜ ᱮ ᱤᱫᱤ ᱠᱚᱣᱟ, ᱟᱨ ᱜᱚᱲᱟ ᱨᱮ ᱛᱚᱞ ᱠᱚ ᱥᱚᱢᱚᱭ ᱦᱚᱸᱭ ᱞᱮᱠᱷᱟ ᱠᱚᱣᱟ᱾ ᱚᱱᱟ ᱠᱟᱱ ᱛᱟᱭᱟ ᱫᱷᱚᱨᱢᱚ ᱜᱩᱨᱩᱣᱟᱜ ᱠᱟᱹᱢᱤ᱾ ᱟᱨ ᱚᱡᱷᱟᱣᱟᱜ ᱠᱟᱹᱢᱤ ᱛᱩᱭᱩ ᱞᱮᱠᱟᱱᱟᱜ ᱠᱟᱱᱟ, ᱡᱮ ᱪᱮᱠᱟᱛᱮ ᱢᱤᱫᱴᱮᱡ ᱢᱮᱨᱚᱢᱤᱧ ᱠᱩᱢᱵᱽᱲᱩᱭᱮᱭᱟ ᱟᱨᱤᱧ ᱡᱚᱢᱮᱭᱟ᱾ ᱱᱤᱭᱟᱹ ᱜᱮ ᱯᱷᱟᱨᱟᱠ ᱫᱚ, ᱟᱨ ᱡᱟᱦᱟᱱᱟᱜ ᱯᱷᱟᱨᱟᱠ ᱫᱚ ᱵᱟᱝ ᱠᱟᱱᱟ᱾ ᱱᱚᱣᱟ ᱨᱮᱜᱮ ᱰᱤᱴᱮᱞ ᱵᱷᱤᱰᱤᱭᱳᱧ ᱟᱹᱜᱩ ᱟᱯᱮ ᱠᱟᱱᱟ, ᱠᱩᱵᱨᱟᱹᱡᱽ ᱪᱮᱫ ᱠᱟᱱᱟ ᱟᱨ ᱚᱡᱷᱟ ᱪᱮᱫ ᱠᱟᱱᱟ, ᱚᱡᱷᱟ ᱚᱠᱟ ᱠᱷᱚᱱ ᱠᱚ ᱦᱮᱡ ᱮᱱᱟ, ᱠᱩᱵᱨᱟᱹᱡᱽ ᱚᱠᱟ ᱠᱷᱚᱱ ᱠᱚ ᱦᱮᱡ ᱮᱱᱟ, ᱚᱱᱟ ᱦᱚᱸ ᱢᱤᱫᱴᱮᱱ ᱰᱤᱴᱮᱞ ᱛᱮ ᱢᱤᱫᱴᱮᱱ ᱵᱷᱤᱰᱤᱭᱳᱧ ᱟᱹᱜᱩᱭᱟ ᱱᱟᱦᱟᱜ, ᱟᱯᱮ ᱧᱮᱞ ᱛᱟᱵᱚᱱ ᱯᱮ᱾ ᱢᱮᱱᱠᱷᱟᱱ ᱥᱴᱨᱚᱝ ᱥᱟᱱᱛᱟᱞ ᱥᱚᱢᱟᱡᱽ ᱡᱩᱫᱤ ᱵᱮᱱᱟᱣ ᱦᱩᱭᱩᱜ ᱠᱷᱟᱱ, ᱱᱚᱣᱟ ᱠᱚ ᱜᱩᱱ ᱡᱟᱦᱟᱸ ᱧᱮᱞᱚᱜ ᱠᱟᱱᱟ, ᱧᱮᱞ ᱠᱮᱫᱟ ᱵᱚᱱ, ᱟᱸᱡᱚᱢ ᱠᱮᱫᱟ ᱵᱚᱱ, ᱚᱱᱟ ᱠᱚ ᱟᱯᱱᱟᱨ ᱜᱮ ᱞᱟᱜᱟᱜᱼᱟ, ᱠᱳᱱᱳ ᱩᱯᱟᱹᱭ ᱵᱟᱹᱱᱩᱜᱼᱟ᱾ ᱮᱱᱠᱷᱟᱱ ᱢᱟ ᱤᱧ ᱟᱯᱮ ᱠᱚ ᱥᱟᱢᱟᱝ ᱨᱮ ᱱᱤᱱᱟᱹᱜ ᱜᱟᱱ ᱥᱴᱨᱚᱝ ᱥᱟᱱᱛᱟᱞ ᱥᱚᱢᱟᱡᱽ ᱵᱮᱱᱟᱣ ᱞᱟᱹᱜᱤᱫ, ᱢᱚᱡᱽᱵᱩᱛ ᱟᱛᱳ ᱵᱮᱱᱟᱣ ᱞᱟᱹᱜᱤᱫ ᱤᱧ ᱱᱚᱣᱟ ᱠᱚ ᱠᱟᱛᱷᱟᱧ ᱥᱚᱫᱚᱨ ᱠᱮᱫᱟ ᱟᱯᱮ ᱴᱷᱮᱱ ᱵᱷᱤᱰᱤᱭᱳ ᱢᱟᱫᱽᱫᱷᱚᱢ ᱛᱮ᱾ ᱟᱯᱮ ᱰᱷᱮᱨ ᱠᱷᱚᱱ ᱰᱷᱮᱨ ᱦᱚᱲ ᱥᱮᱭᱟᱨ ᱠᱚ ᱛᱟᱵᱚ ᱯᱮ ᱟᱨ ᱵᱟᱲᱟᱭ ᱦᱚᱪᱚ ᱠᱚ ᱛᱟᱵᱚᱱ ᱯᱮ᱾ ᱪᱮᱫᱟᱜ ᱥᱮ ᱟᱵᱚ ᱟᱛᱳ ᱴᱚᱞᱟ ᱯᱟᱲᱟ ᱨᱮ ᱱᱚᱝᱠᱟ ᱵᱩᱡᱷᱟᱹᱣᱟᱱ ᱦᱚᱲ ᱦᱚᱸ ᱵᱟᱹᱱᱩᱜ ᱠᱚᱣᱟ, ᱟᱨ ᱟᱵᱚ ᱵᱩᱡᱷᱟᱹᱣ ᱵᱚᱱ ᱠᱚ ᱞᱟᱹᱜᱤᱫ ᱡᱮ ᱟᱵᱚ ᱫᱩᱲᱩᱵ ᱥᱩᱨ ᱠᱟᱛᱮ ᱠᱚ ᱞᱟᱹᱭ ᱟᱵᱚᱱᱟ, ᱚᱱᱠᱟᱱ ᱦᱚᱲ ᱦᱚᱸ ᱵᱟᱹᱱᱩᱜ ᱠᱚ ᱛᱟᱵᱚᱱᱟ᱾ ᱱᱤᱭᱟᱹ ᱵᱷᱤᱰᱤᱭᱳ ᱜᱮ ᱱᱤᱛᱚᱜ ᱫᱚ ᱢᱤᱫᱴᱮᱱ ᱢᱟᱫᱽᱫᱷᱚᱢ ᱡᱮ ᱟᱵᱚ ᱠᱚᱴᱷᱮᱱ ᱱᱚᱝᱠᱟᱱ ᱢᱚᱡᱽ ᱠᱟᱛᱷᱟ ᱟᱨ ᱢᱚᱡᱽ ᱥᱚᱢᱟᱡᱽ ᱥᱴᱨᱚᱝ, ᱢᱟᱱᱮ ᱥᱟᱱᱛᱟᱞ ᱥᱚᱢᱟᱡᱽ ᱢᱚᱡᱽᱵᱩᱛ ᱵᱮᱱᱟᱣ ᱞᱟᱹᱜᱤᱫ ᱢᱤᱫᱴᱮᱱ ᱠᱟᱛᱷᱟ ᱠᱟᱱᱟ ᱥᱮ ᱢᱟᱫᱽᱫᱷᱚᱢ ᱠᱟᱱᱟ ᱱᱤᱭᱟᱹ ᱦᱚᱸ᱾ ᱛᱚ ᱚᱱᱟ ᱞᱟᱹᱜᱤᱫ ᱛᱮ ᱢᱮᱱᱫᱟ ᱥᱮᱭᱟᱨ ᱛᱟᱵᱚ ᱯᱮ, ᱟᱯᱮᱭᱟᱜ ᱯᱷᱮᱥᱵᱩᱠ ᱨᱮ ᱥᱮᱭᱟᱨ ᱛᱟᱵᱚ ᱯᱮ, ᱟᱯᱮᱭᱟᱜ ᱦᱳᱣᱟᱴᱥᱮᱯ ᱜᱨᱩᱯ ᱨᱮ ᱥᱮᱭᱟᱨ ᱛᱟᱵᱚ ᱯᱮ, ᱟᱯᱮᱭᱟᱜ ᱟᱯᱱᱟᱨᱟᱜ ᱯᱮᱲᱟ ᱠᱚ ᱢᱮᱱᱟᱜ ᱠᱚ ᱩᱱᱠᱩ ᱴᱷᱮᱱ ᱥᱮᱭᱟᱨ ᱛᱟᱵᱚ ᱯᱮ᱾ ᱢᱮᱱᱠᱷᱟᱱ ᱥᱮᱭᱟᱨ ᱛᱟᱵᱚ ᱯᱮ ᱟᱨ ᱵᱟᱲᱟᱭ ᱦᱚᱪᱚ ᱠᱚ ᱛᱟᱵᱚ ᱯᱮ ᱡᱮ ᱟᱵᱚᱣᱟᱜ ᱥᱟᱱᱛᱟᱞ ᱥᱚᱢᱟᱡᱽ ᱡᱩᱫᱤ ᱢᱚᱡᱽᱵᱩᱛ ᱵᱮᱱᱟᱣ ᱦᱩᱭᱩᱜ ᱠᱷᱟᱱ ᱱᱤᱭᱟᱹ ᱵᱷᱤᱰᱤᱭᱳ ᱧᱮᱞ ᱢᱮ᱾ ᱠᱚᱢ ᱥᱮ ᱠᱚᱢ ᱟᱢ ᱵᱟᱢ ᱢᱮᱱ ᱫᱟᱲᱮᱭᱟᱜᱼᱟ, ᱚᱱᱟ ᱥᱮᱭᱟᱨ ᱠᱟᱛᱮ ᱢᱮᱛᱟᱭ ᱢᱮ, ᱱᱚᱣᱟ ᱧᱮᱞ ᱢᱮ ᱟᱨ ᱵᱩᱡᱷᱟᱹᱣ ᱢᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ, ᱟᱨ ᱟᱵᱚᱣᱟᱜ ᱵᱳᱭ ᱵᱚᱱ ᱯᱟᱲᱦᱟᱜ ᱢᱟ᱾ ᱦᱤᱛᱟᱹᱞ᱾ ᱢᱟ᱾ ᱡᱚᱦᱟᱨ ᱜᱮ᱾